ᱮᱥᱰᱤᱥᱤ ᱥᱟᱡᱟᱣ ᱟᱠᱟᱱᱟ ᱵᱤᱡᱮᱰᱤᱭᱟᱜ ᱵᱷᱳᱴ ᱥᱚᱝᱜᱨᱚᱦᱚᱠᱟᱨᱤ ᱥᱚᱝᱥᱛᱷᱟ᱾ ᱢᱤᱫᱴᱟᱝ ᱵᱷᱳᱴ ᱚᱠᱟ ᱞᱮᱠᱟᱭ ᱥᱚᱝᱜᱨᱚᱦᱚᱭᱟ, ᱱᱚᱣᱟ ᱞᱟᱹᱜᱤᱫ ᱢᱤᱫᱴᱟᱝ ᱮᱡᱮᱱᱥᱤ ᱥᱟᱡᱟᱣ ᱟᱠᱟᱱᱟᱭ ᱮᱥᱰᱤᱥᱤ, ᱢᱮᱱᱫᱚ ᱥᱯᱮᱥᱟᱞ ᱰᱮᱵᱷᱞᱚᱯᱢᱮᱱᱴ ᱠᱟᱣᱩᱱᱥᱤᱞ᱾ ᱱᱚᱣᱟ ᱮᱥᱰᱤᱥᱤ ᱤᱫᱤ ᱠᱟᱛᱮ ᱜᱮ ᱛᱮᱦᱮᱧ ᱵᱚ ᱜᱟᱯᱟᱞᱢᱟᱨᱟᱣᱟ, ᱵᱤᱥᱛᱤ ᱠᱟᱛᱮ ᱢᱚᱭᱩᱨᱵᱷᱚᱸᱡᱽ ᱮᱥᱰᱤᱥᱤ ᱪᱮᱛᱟᱱ ᱨᱮ ᱯᱷᱳᱠᱟᱥ ᱵᱚ ᱫᱚᱦᱚᱭᱟ᱾ ᱛᱚ ᱱᱩᱠᱩ ᱪᱮᱫ ᱠᱚ ᱠᱟᱹᱢᱤ ᱠᱟᱱᱟ, ᱮᱥᱰᱤᱥᱤᱭᱟᱜ ᱠᱟᱹᱢᱤ ᱪᱮᱫ ᱠᱟᱱᱟ, ᱟᱨ ᱱᱩᱭ ᱫᱮᱵᱟᱥᱤᱥ ᱢᱟᱨᱰᱤ ᱮᱥᱰᱤᱥᱤ ᱨᱮ ᱡᱟᱦᱟᱸᱭ ᱢᱩᱠᱷᱤᱭᱟᱹ ᱢᱮᱱᱟᱜ ᱟᱠᱟᱫᱮᱭᱟ, ᱱᱩᱭ ᱪᱮᱫ ᱮ ᱪᱤᱠᱟᱹᱭᱮᱫᱼᱟ, ᱱᱚᱣᱟ ᱜᱮ ᱛᱮᱦᱮᱧᱟᱜ ᱵᱷᱤᱰᱤᱭᱳ ᱨᱮᱵᱚ ᱜᱟᱯᱟᱞᱢᱟᱨᱟᱣᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱮᱥᱰᱤᱥᱤ ᱢᱮᱱᱫᱚ ᱥᱯᱮᱥᱟᱞ ᱰᱮᱵᱷᱞᱚᱯᱢᱮᱱᱴ ᱠᱟᱣᱩᱱᱥᱤᱞ, ᱱᱚᱣᱟ ᱩᱫᱮᱥᱭᱚ ᱛᱮᱜᱮ ᱱᱚᱣᱟ ᱠᱚ ᱵᱮᱱᱟᱣ ᱞᱮᱜᱼᱟ ᱫᱚ ᱟᱹᱫᱤᱵᱟᱹᱥᱤᱭᱟᱜ ᱵᱷᱟᱥᱟ, ᱥᱚᱝᱥᱠᱨᱩᱛᱤ, ᱳᱭᱛᱤᱦᱚ, ᱟᱠᱚᱣᱟᱜ ᱵᱚᱸᱜᱟ ᱛᱷᱟᱱ, ᱡᱟᱦᱮᱨ ᱜᱟᱲ ᱮᱢᱟᱱᱟᱜ ᱠᱚ ᱩᱱᱱᱚᱛᱤᱠᱚᱨᱚᱱ ᱞᱟᱹᱜᱤᱫ ᱮᱥᱰᱤᱥᱤ ᱵᱮᱱᱟᱣ ᱟᱠᱟᱱᱟ᱾ ᱢᱮᱱᱠᱷᱟᱱ ᱚᱱᱟ ᱠᱚ ᱩᱱᱱᱚᱛᱤᱠᱚᱨᱚᱱ ᱠᱚᱢ ᱵᱤᱥᱛᱤ ᱵᱤᱡᱮᱰᱤᱭᱟᱜ ᱵᱷᱳᱴ ᱥᱚᱝᱜᱨᱚᱦᱚᱠᱟᱨᱤ ᱥᱚᱝᱥᱛᱷᱟ ᱪᱮ ᱮᱡᱮᱱᱥᱤ ᱞᱮᱠᱟ ᱧᱮᱞ ᱧᱟᱢᱚᱜ ᱠᱟᱱᱟ ᱫᱮᱵᱟᱥᱤᱥ ᱢᱟᱨᱰᱤᱭᱟᱜ ᱠᱟᱹᱢᱤ᱾ ᱱᱚᱣᱟ ᱡᱟᱦᱟᱸ ᱩᱱᱱᱚᱛᱤ ᱞᱟᱹᱜᱤᱫ ᱯᱩᱭᱥᱟᱹ ᱦᱤᱡᱩᱜ ᱠᱟᱱᱟ, ᱱᱚᱣᱟ ᱯᱩᱭᱥᱟᱹ ᱛᱮ ᱱᱩᱠᱩ ᱯᱷᱩᱴᱵᱚᱞ ᱠᱚ ᱮᱱᱮᱡ ᱦᱚᱪᱚᱭᱮᱫ ᱠᱚᱣᱟ, ᱟᱫᱤ ᱯᱷᱮᱥᱴᱚ ᱠᱚ ᱟᱭᱳᱡᱚᱱᱮᱜᱼᱟ᱾ ᱯᱷᱩᱴᱵᱚᱞ ᱮᱱᱮᱡ ᱠᱟᱛᱮᱫ ᱚᱠᱟᱴᱟᱜ ᱵᱤᱠᱟᱥᱚᱜ ᱠᱟᱱᱟ, ᱵᱷᱟᱥᱟ ᱪᱮ ᱥᱚᱝᱥᱠᱨᱩᱛᱤ ᱪᱮ ᱟᱵᱚᱣᱟᱜ ᱡᱟᱦᱮᱨ ᱜᱟᱲ ᱵᱚᱸᱜᱟ ᱵᱩᱨᱩ ᱛᱷᱟᱱ, ᱪᱮᱫ ᱛᱮᱫ ᱵᱤᱠᱟᱥᱚᱜ ᱠᱟᱱᱟ, ᱫᱮᱵᱟᱥᱤᱥ ᱢᱟᱨᱰᱤ ᱯᱷᱮᱥᱵᱩᱠ ᱨᱮ ᱚᱞ ᱠᱟᱛᱮᱫ ᱦᱚᱸᱭ ᱞᱟᱹᱭ ᱫᱟᱲᱮᱭᱟᱜ ᱜᱮᱭᱟ᱾ ᱵᱟᱠᱷᱟᱡ ᱫᱚ ᱱᱚᱝᱠᱟ ᱦᱚᱸ ᱵᱷᱤᱰᱤᱭᱳ ᱵᱮᱱᱟᱣ ᱠᱟᱛᱮᱫ ᱮ ᱡᱟᱹᱨᱤ ᱫᱟᱲᱮᱭᱟᱜᱼᱟ, ᱫᱚ ᱱᱚᱣᱟ ᱞᱟᱹᱜᱤᱫ ᱯᱷᱩᱴᱵᱚᱞ ᱤᱧ ᱮᱱᱮᱡ ᱦᱚᱪᱚᱭᱮᱜᱼᱟ, ᱱᱚᱣᱟ ᱯᱷᱩᱴᱵᱚᱞ ᱮᱱᱮᱡ ᱛᱮ ᱱᱩᱠᱩᱣᱟᱜ ᱵᱷᱟᱥᱟ ᱪᱮ ᱱᱩᱠᱩᱣᱟᱜ ᱥᱚᱝᱥᱠᱨᱩᱛᱤ ᱢᱟᱲᱟᱝ ᱥᱮᱫ ᱞᱟᱦᱟᱜ ᱠᱟᱱᱟ, ᱩᱱᱱᱚᱛᱤᱜ ᱠᱟᱱᱟ᱾ ᱫᱮᱵᱟᱥᱤᱥ ᱢᱟᱨᱰᱤ ᱵᱷᱤᱰᱤᱭᱳ ᱡᱟᱹᱨᱤ ᱦᱚᱸᱭ ᱫᱟᱲᱮᱭᱟᱜ ᱜᱮᱭᱟ᱾ ᱢᱮᱱᱠᱷᱟᱱ ᱰᱟᱣᱩᱴ ᱱᱚᱣᱟ ᱵᱩᱡᱷᱟᱹᱜᱼᱟ, ᱫᱚ ᱫᱮᱵᱟᱥᱤᱥ ᱢᱟᱨᱰᱤ ᱢᱤᱫᱴᱟᱝ ᱟᱹᱫᱤᱵᱟᱹᱥᱤ ᱠᱟᱱᱟᱭ ᱪᱮ ᱵᱟᱝᱜᱮ? ᱟᱹᱫᱤᱵᱟᱹᱥᱤᱭᱟᱜ ᱠᱟᱛᱷᱟᱭ ᱵᱟᱲᱟᱭ ᱟᱠᱟᱫᱼᱟ ᱪᱮ ᱵᱟᱝᱜᱮ? ᱪᱮᱫ ᱠᱟᱹᱢᱤ ᱞᱮᱠᱷᱟᱱ ᱫᱚ ᱟᱹᱫᱤᱵᱟᱹᱥᱤᱭᱟᱜ ᱩᱱᱱᱚᱛᱤ ᱦᱩᱭᱩᱜᱼᱟ, ᱟᱠᱚᱣᱟᱜ ᱡᱟᱦᱟᱸ ᱯᱚᱨᱚᱢᱯᱚᱨᱟ ᱯᱚᱨᱤᱪᱚᱭ, ᱡᱟᱦᱟᱸ ᱟᱭᱰᱮᱱᱴᱤᱴᱤ ᱢᱮᱱᱟᱜᱼᱟ, ᱱᱚᱣᱟ ᱟᱭᱰᱮᱱᱴᱤᱴᱤ ᱛᱟᱠᱚ ᱩᱱᱱᱚᱛᱤ ᱦᱩᱭᱩᱜᱼᱟ ᱢᱮᱱᱛᱮ ᱫᱮᱵᱟᱥᱤᱥ ᱢᱟᱨᱰᱤ ᱵᱟᱲᱟᱭ ᱟᱠᱟᱫ ᱪᱮ ᱵᱟᱝᱜᱮ? ᱱᱚᱣᱟ ᱡᱟᱦᱟᱸ ᱯᱩᱭᱥᱟᱹ ᱦᱤᱡᱩᱜ ᱠᱟᱱᱟ ᱱᱚᱣᱟ ᱩᱱᱱᱚᱛᱤ ᱞᱟᱹᱜᱤᱫ, ᱢᱮᱱᱠᱷᱟᱱ ᱚᱱᱟ ᱯᱩᱭᱥᱟᱹ ᱯᱷᱩᱴᱵᱚᱞ ᱮᱱᱮᱡ ᱨᱮ ᱠᱷᱟᱨᱪᱟ ᱠᱟᱛᱮᱫ ᱦᱚᱲ ᱦᱚᱸ ᱯᱩᱨᱟᱹ ᱠᱚ ᱮᱱᱡᱚᱭᱮᱜᱼᱟ, ᱯᱩᱨᱟᱹ ᱟᱹᱰᱤ ᱱᱟᱯᱟᱭ ᱯᱷᱩᱴᱵᱚᱞ ᱮᱱᱮᱡ ᱦᱩᱭᱩᱜ ᱠᱟᱱᱟ᱾ ᱢᱮᱱᱠᱷᱟᱱ ᱱᱚᱰᱮ ᱟᱵᱚᱣᱟᱜ ᱯᱩᱭᱥᱟᱹ ᱵᱷᱟᱨᱟᱵᱷᱟᱴᱚᱜ, ᱢᱮᱱᱠᱷᱟᱱ ᱯᱷᱩᱴᱵᱚᱞ ᱮᱱᱮᱡ ᱛᱮ ᱚᱠᱟ ᱴᱷᱮᱱ ᱵᱤᱠᱟᱥᱚᱜ ᱠᱟᱱᱟ ᱵᱷᱟᱥᱟ ᱥᱚᱝᱥᱠᱨᱩᱛᱤ, ᱱᱚᱣᱟ ᱟᱯᱮ ᱜᱮ ᱵᱤᱪᱟᱹᱨ ᱛᱮ ᱤᱫᱤ ᱯᱮ᱾ ᱟᱨ ᱱᱚᱣᱟ ᱯᱩᱭᱥᱟᱹ ᱠᱷᱚᱱ ᱜᱮ ᱡᱟᱦᱟᱸ ᱯᱩᱭᱥᱟᱹ ᱫᱚ ᱟᱵᱚᱣᱟᱜ ᱩᱱᱱᱚᱛᱤ ᱞᱟᱹᱜᱤᱫ ᱦᱤᱡᱩᱜ ᱠᱟᱱᱟ, ᱟᱵᱚᱣᱟᱜ ᱩᱱᱱᱚᱛᱤ ᱞᱟᱹᱜᱤᱫ ᱧᱩᱛᱩᱢ ᱛᱮᱠᱚ ᱨᱤᱞᱤᱡᱮᱜᱼᱟ, ᱢᱮᱱᱠᱷᱟᱱ ᱱᱚᱣᱟ ᱯᱩᱭᱥᱟᱹ ᱠᱷᱚᱱ ᱯᱷᱤᱞᱢ ᱥᱴᱟᱨ ᱠᱚ ᱮᱢᱟ ᱠᱚ ᱠᱟᱱᱟ, ᱜᱳᱵᱤᱱᱫᱟ ᱠᱚ ᱮᱢᱟᱭ ᱠᱟᱱᱟ᱾ ᱜᱳᱵᱤᱱᱫᱟ ᱦᱮᱡ ᱠᱟᱛᱮᱫ ᱚᱠᱟ ᱵᱷᱟᱥᱟ ᱥᱚᱝᱥᱠᱨᱤᱛᱤ ᱩᱱᱱᱚᱛᱤ ᱦᱚᱴᱚ ᱠᱮᱜᱼᱟᱭ, ᱫᱮᱵᱟᱥᱤᱥ ᱢᱟᱨᱰᱤ ᱴᱩᱭᱴᱟᱨ ᱨᱮᱦᱚᱸᱭ ᱴᱩᱭᱤᱴ ᱫᱟᱲᱮᱭᱟᱜ ᱜᱮᱭᱟ᱾ ᱢᱮᱱᱠᱷᱟᱱ ᱳᱰᱤᱥᱟ ᱨᱤᱱᱤᱡ ᱩᱱᱠᱩ ᱡᱟᱦᱟᱸᱭ ᱩᱲᱤᱭᱟ ᱥᱤᱝᱜᱚᱨ ᱠᱚ ᱢᱮᱱᱟᱜ ᱠᱚᱣᱟ, ᱡᱟᱦᱟᱸᱭ ᱠᱚ ᱟᱹᱜᱩ ᱟᱠᱟᱫ ᱠᱚᱣᱟ, ᱩᱱᱠᱩ ᱱᱚᱣᱟ ᱟᱹᱫᱤᱵᱟᱹᱥᱤᱭᱟᱜ ᱩᱱᱱᱚᱛᱤ ᱞᱟᱹᱜᱤᱫ ᱡᱟᱦᱟᱸ ᱯᱩᱭᱥᱟᱹ ᱦᱤᱡᱩᱜ ᱠᱟᱱᱟ, ᱚᱱᱟ ᱯᱩᱭᱥᱟᱹ ᱠᱷᱚᱱ ᱩᱱᱠᱩ ᱯᱮᱨᱢᱮᱴ ᱠᱚ ᱮᱢᱟ ᱠᱚ ᱠᱟᱱᱟ ᱟᱨ ᱩᱱᱠᱩ ᱱᱚᱰᱮ ᱵᱷᱚᱡᱚᱱ ᱠᱤᱨᱛᱚᱱ ᱥᱮᱨᱮᱧ ᱦᱚᱴᱚ ᱠᱟᱛᱮᱫ ᱠᱚ ᱪᱟᱞᱟᱜ ᱠᱟᱱᱟ᱾ ᱪᱚᱞᱚ, ᱛᱩᱢᱫᱟᱹᱜ ᱴᱟᱢᱟᱠ ᱛᱮᱯᱮ ᱮᱱᱮᱡ ᱦᱚᱪᱚᱭᱮᱫ ᱠᱚᱣᱟ, ᱱᱚᱣᱟ ᱫᱚ ᱢᱤᱫᱴᱟᱝ ᱩᱱᱟᱹᱜ ᱵᱤᱨᱳᱫᱷ ᱠᱟᱛᱷᱟ ᱫᱚ ᱵᱟᱝ ᱠᱟᱱᱟ᱾ ᱢᱮᱱᱠᱷᱟᱱ ᱚᱸᱰᱮ ᱡᱚ ᱵᱷᱚᱡᱚᱱ ᱠᱤᱨᱛᱚᱱ ᱯᱮ ᱪᱟᱹᱞᱩᱭᱮᱫᱼᱟ ᱟᱵᱚᱨᱮᱱ ᱦᱚᱲ ᱡᱟᱣᱨᱟ ᱠᱟᱛᱮᱫ, ᱚᱸᱰᱮ ᱪᱮᱫ ᱢᱮᱥᱮᱡᱽ ᱯᱮ ᱮᱢᱟ ᱠᱚ ᱠᱟᱱᱟ? ᱫᱮᱵᱟᱥᱤᱥ ᱢᱟᱨᱰᱤ ᱯᱷᱮᱥᱵᱩᱠ ᱨᱮ ᱚᱞ ᱢᱮ ᱱᱚᱣᱟ᱾ ᱫᱮᱵᱟᱥᱤᱥ ᱢᱟᱨᱰᱤ ᱥᱚᱨᱠᱟᱨᱤᱡ ᱫᱚᱞᱟᱞ ᱥᱟᱡᱟᱣ ᱠᱟᱛᱮᱫ ᱟᱵᱚᱨᱤᱱ ᱦᱚᱲ ᱠᱚᱣᱟᱜ ᱵᱷᱳᱴ ᱚᱠᱟ ᱞᱮᱠᱟᱭ ᱥᱚᱝᱜᱨᱚᱦᱚᱭᱟ ᱵᱤᱡᱮᱰᱤ ᱞᱟᱹᱜᱤᱫ, ᱱᱚᱣᱟ ᱜᱮᱭ ᱠᱟᱹᱢᱤ ᱠᱟᱱᱟ ᱫᱮᱵᱟᱥᱤᱥ ᱢᱟᱨᱰᱤ᱾ ᱢᱤᱫᱴᱟᱝ ᱢᱮᱞᱳᱰᱤ ᱫᱷᱚᱢᱟ ᱠᱟᱛᱮᱫ, ᱢᱤᱫᱴᱟᱝ ᱯᱷᱩᱴᱵᱚᱞ ᱮᱱᱮᱡ ᱠᱟᱛᱮᱫ ᱟᱹᱫᱤᱵᱟᱹᱥᱤᱭᱟᱜ ᱵᱷᱟᱥᱟ ᱥᱚᱝᱥᱠᱨᱤᱛᱤ ᱚᱠᱟ ᱞᱮᱠᱟᱨᱮ ᱢᱟᱲᱟᱝ ᱥᱮᱫ ᱮ ᱞᱟᱦᱟᱭᱮᱜᱼᱟ᱾ ᱦᱟᱡᱟᱨ ᱦᱟᱡᱟᱨ ᱟᱯᱞᱤᱠᱮᱥᱚᱱ ᱡᱟᱦᱮᱨ ᱜᱟᱲ ᱵᱟᱣᱩᱱᱰᱟᱨᱤ ᱨᱮᱱᱟᱝ ᱱᱤᱛᱚᱝ ᱦᱚᱸ ᱟᱠᱚᱣᱟᱜ ᱚᱯᱷᱤᱥ ᱨᱮ ᱛᱷᱟᱹᱠᱤ ᱠᱚᱜᱼᱟ, ᱢᱮᱱᱠᱷᱟᱱ ᱚᱱᱟ ᱠᱚ ᱠᱚᱢᱯᱞᱤᱴ ᱫᱚ ᱵᱟᱝ ᱠᱚ ᱠᱚᱢᱯᱞᱤᱴᱮᱜᱼᱟ᱾ ᱱᱚᱣᱟ ᱵᱮᱠᱟᱨ ᱯᱨᱳᱜᱨᱟᱢ ᱠᱚ ᱚᱨᱜᱟᱱᱟᱭᱤᱡᱮᱜᱼᱟ, ᱯᱩᱨᱟᱹ ᱵᱮᱠᱟᱨ ᱯᱨᱳᱜᱨᱟᱢ ᱜᱮᱵᱚ ᱢᱮᱱᱟ᱾ ᱱᱚᱣᱟ ᱯᱨᱳᱜᱨᱟᱢ ᱠᱚ ᱡᱟᱦᱟᱸ ᱠᱚ ᱚᱨᱜᱟᱱᱟᱭᱤᱡᱮᱜᱼᱟ, ᱱᱚᱣᱟ ᱨᱮ ᱠᱮᱵᱚᱞ ᱯᱩᱭᱥᱟᱹ ᱵᱷᱟᱨᱟᱵᱟᱴ ᱟᱨ ᱚᱸᱰᱮ ᱠᱷᱚᱱ ᱯᱩᱭᱥᱟᱹ ᱦᱚᱲᱚᱯ ᱞᱟᱹᱜᱤᱫ᱾ ᱱᱚᱣᱟ ᱠᱚ ᱡᱟᱦᱟᱸ ᱛᱤᱱᱟᱹᱝ ᱵᱷᱳᱨ ᱯᱟᱵᱽᱞᱤᱠᱟᱞᱤ ᱦᱮᱡ ᱠᱟᱛᱮᱫ ᱵᱟᱝ ᱵᱚ ᱵᱤᱨᱳᱫᱟ, ᱤᱱᱟᱹᱝ ᱵᱷᱳᱨ ᱪᱮᱫ ᱦᱚᱸ ᱥᱩᱫᱷᱟᱹᱨᱚᱜ ᱨᱮᱱᱟᱝ ᱜᱮ ᱵᱟᱹᱱᱩᱜᱼᱟ᱾ ᱟᱵᱚ ᱦᱚᱸ ᱧᱮᱧᱮᱞᱤᱭᱟᱹ ᱠᱚᱦᱚᱸ ᱚᱱᱟ ᱯᱷᱩᱴᱵᱚᱞ ᱮᱱᱮᱡ ᱡᱟᱦᱟᱸ ᱟᱵᱚᱣᱟᱜ ᱯᱩᱭᱥᱟᱹ ᱛᱮ, ᱡᱟᱦᱟᱸ ᱟᱵᱚᱣᱟᱜ ᱵᱷᱟᱥᱟ ᱥᱚᱝᱥᱠᱨᱤᱛᱤ ᱡᱟᱦᱮᱨ ᱜᱟᱲ ᱩᱱᱱᱚᱛᱤ ᱞᱟᱹᱜᱤᱫ ᱯᱩᱭᱥᱟᱹ ᱦᱤᱡᱩᱜ ᱠᱟᱱᱟ, ᱚᱱᱟ ᱯᱩᱭᱥᱟᱹ ᱛᱮ ᱯᱷᱩᱴᱵᱚᱞ ᱮᱱᱮᱡ ᱨᱮ ᱟᱵᱚ ᱦᱚᱸ ᱱᱤᱡᱮ ᱥᱟᱢᱤᱞ ᱠᱟᱛᱮᱫ ᱵᱚ ᱮᱱᱡᱚᱭᱮᱜᱼᱟ᱾ ᱚᱱᱟ ᱢᱮᱞᱳᱰᱤ ᱫᱷᱚᱢᱟᱠᱟ ᱨᱮ ᱥᱟᱢᱤᱞ ᱠᱟᱛᱮᱫ ᱟᱵᱚ ᱦᱚᱸᱵᱚ ᱮᱱᱡᱚᱭᱮᱜᱼᱟ᱾ ᱱᱚᱣᱟ ᱵᱷᱚᱡᱚᱱ ᱠᱤᱨᱛᱚᱱ ᱥᱮᱨᱮᱧ ᱥᱟᱶᱛᱮ ᱱᱚᱣᱟ ᱯᱷᱩᱴᱵᱚᱞ ᱮᱱᱮᱡ ᱠᱚ ᱡᱟᱦᱟᱸ ᱠᱚ ᱠᱚᱨᱟᱣᱮᱜᱼᱟ, ᱱᱚᱣᱟ ᱠᱚ ᱯᱩᱨᱟᱹ ᱟᱠᱚᱣᱟᱜ ᱯᱷᱮᱥᱵᱩᱠ ᱯᱮᱡᱽ ᱨᱮ ᱵᱷᱤᱰᱤᱭᱳ ᱠᱚ ᱡᱟᱹᱨᱤᱭᱮᱜᱼᱟ, ᱞᱟᱭᱤᱵᱷ ᱠᱚ ᱪᱟᱹᱞᱩᱭᱮᱜᱼᱟ᱾ ᱟᱫᱚ ᱧᱮᱞ ᱯᱮ ᱟᱞᱮ ᱚᱠᱟ ᱞᱮᱠᱟ ᱦᱚᱲ ᱵᱚᱠᱟ ᱞᱮ ᱵᱮᱱᱟᱣᱮᱫ ᱠᱚᱣᱟ, ᱧᱮᱞ ᱯᱮ ᱟᱞᱮ ᱚᱠᱟ ᱞᱮᱠᱟ ᱦᱚᱲ ᱵᱷᱚᱠᱩᱣᱟ ᱵᱮᱱᱟᱣ ᱠᱟᱛᱮᱫ ᱵᱤᱡᱮᱰᱤ ᱱᱚᱵᱤᱱ ᱯᱚᱴᱱᱟᱭᱮᱠ ᱡᱤᱱᱫᱟᱵᱟᱫ ᱢᱮᱱᱛᱮ ᱞᱮ ᱢᱮᱱ ᱦᱚᱪᱚᱭᱮᱫ ᱠᱚᱣᱟ᱾ ᱫᱮᱵᱟᱥᱤᱥ ᱢᱟᱨᱰᱤ ᱥᱟᱨᱟ ᱜᱷᱟᱹᱲᱤᱡ ᱟᱡᱟᱜ ᱥᱴᱮᱡᱽ ᱨᱮ ᱡᱟᱦᱟᱸᱭ ᱵᱷᱟᱥᱚᱬᱮᱜᱼᱟ, ᱱᱚᱣᱟ ᱜᱮ ᱞᱟᱹᱭᱮᱜᱼᱟᱭ ᱫᱚ, ᱱᱚᱵᱤᱱ ᱯᱚᱴᱱᱟᱭᱮᱠ ᱱᱩᱱᱟᱹᱝ ᱟᱵᱚᱭ ᱮᱢᱟᱫ ᱵᱚᱱᱟ᱾ ᱪᱮᱫ ᱱᱚᱵᱤᱱ ᱯᱚᱴᱱᱟᱭᱮᱠ ᱟᱡ ᱵᱟᱵᱟᱦᱟᱜ ᱥᱚᱢᱯᱚᱛᱤ ᱮᱢ ᱟᱠᱟᱫᱼᱟᱭ? ᱵᱤᱡᱩ ᱯᱚᱴᱱᱟᱭᱮᱠᱟᱜ ᱥᱚᱢᱯᱚᱛᱤ ᱮᱢ ᱟᱠᱟᱫᱼᱟᱭ? ᱚᱠᱚᱭᱟᱜ ᱥᱚᱢᱯᱚᱛᱤ? ᱪᱮ ᱟᱡ ᱡᱟᱦᱟᱸ ᱯᱷᱚᱨᱮᱱ ᱨᱮ ᱛᱟᱦᱮᱸ ᱠᱟᱱᱟ, ᱚᱸᱰᱮ ᱠᱷᱚᱱ ᱥᱚᱢᱯᱚᱛᱤ ᱟᱹᱜᱩ ᱛᱟᱨᱟ ᱞᱮᱫ ᱟᱨ ᱱᱚᱰᱮ ᱟᱹᱫᱤᱵᱟᱹᱥᱤ ᱮᱢᱟ ᱠᱚ ᱠᱟᱱᱟᱭ? ᱦᱟᱡᱟᱨ ᱦᱟᱡᱟᱨ ᱠᱳᱴᱤ ᱴᱟᱠᱟ ᱟᱵᱚᱣᱟᱜ ᱮᱨᱤᱭᱟ ᱠᱷᱚᱱ ᱴᱮᱠᱥ ᱪᱟᱞᱟᱜ ᱠᱟᱱᱟ᱾ ᱡᱟᱦᱟᱸ ᱛᱤᱱᱟᱹᱝ ᱠᱮᱣᱡᱷᱚᱨ ᱢᱚᱭᱩᱨᱵᱷᱚᱸᱡᱽ ᱠᱷᱚᱱ ᱴᱮᱠᱥ ᱠᱟᱞᱮᱠᱥᱚᱱᱚᱜ ᱠᱟᱱᱟ, ᱯᱩᱨᱟᱹ ᱳᱰᱤᱥᱟ ᱨᱮ ᱩᱱᱟᱹᱝ ᱵᱟᱭ ᱠᱟᱞᱮᱠᱥᱚᱱᱚᱜ ᱠᱟᱱᱟ᱾ ᱡᱟᱦᱟᱸ ᱛᱤᱱᱟᱹᱝ ᱱᱚᱰᱮ ᱢᱟᱭᱤᱱᱥ ᱢᱮᱱᱟᱜ ᱟᱠᱟᱫ, ᱚᱸᱰᱮ ᱠᱷᱚᱱ ᱜᱮ ᱯᱩᱭᱥᱟᱹ ᱟᱡᱟᱜ ᱨᱟᱡᱚᱥᱥᱚ ᱰᱷᱮᱨᱚᱜ ᱠᱟᱱᱟ᱾ ᱢᱮᱱᱠᱷᱟᱱ ᱟᱵᱚ ᱪᱮᱫ ᱮ ᱮᱢᱟᱵᱚᱱ ᱠᱟᱱᱟ? ᱵᱷᱚᱠᱩᱣᱟᱭ ᱵᱮᱱᱟᱣᱮᱫ ᱵᱚᱱᱟ, ᱢᱮᱞᱳᱰᱤ ᱫᱷᱚᱢᱟᱠᱟ ᱨᱮ ᱢᱟᱛᱟᱞᱮᱫ ᱵᱚᱱᱟᱭ, ᱫᱮᱵᱟᱥᱤᱥ ᱫᱚᱞᱟᱞ ᱥᱟᱡᱟᱣ ᱠᱟᱛᱮ ᱯᱷᱩᱴᱵᱚᱞ ᱮᱱᱮᱡ ᱨᱮ ᱢᱟᱛᱟᱞᱮᱫ ᱵᱚᱱᱟ᱾ ᱫᱮᱵᱟᱥᱤᱥ ᱢᱟᱨᱰᱤ ᱥᱟᱶᱛᱮ ᱟᱨ ᱡᱟᱦᱟᱸᱭ ᱫᱚᱞᱟᱞ ᱠᱚ ᱢᱮᱱᱟᱜ ᱟᱠᱟᱫ ᱠᱚᱣᱟ, ᱩᱱᱠᱩ ᱠᱚ ᱦᱩᱥᱤᱭᱟᱨᱚᱜ ᱯᱮ᱾ ᱱᱤᱛᱚᱝ ᱟᱹᱛᱩ ᱴᱚᱞᱟ ᱯᱟᱲᱟ ᱨᱮ ᱟᱯᱮᱭᱟᱜ ᱠᱟᱛᱷᱟ ᱪᱟᱨᱪᱟ ᱦᱩᱭᱩᱜ ᱠᱟᱱᱟ ᱫᱚ, ᱟᱯᱮ ᱛᱤᱱᱟᱹᱝ ᱯᱮ ᱫᱚᱞᱟᱞᱜᱤᱨᱤᱭᱮᱜᱼᱟ ᱢᱮᱱᱛᱮ᱾ ᱱᱚᱣᱟ ᱮᱥᱰᱤᱥᱤᱭᱟᱜ ᱵᱮᱠᱟᱨ ᱠᱟᱹᱢᱤ ᱤᱫᱤ ᱠᱟᱛᱮᱫ, ᱦᱚᱲ ᱢᱟᱛᱟᱞ ᱠᱟᱹᱢᱤ ᱤᱫᱤ ᱠᱟᱛᱮᱫ ᱟᱨ ᱵᱷᱳᱴ ᱥᱚᱝᱜᱨᱚᱦᱚ, ᱵᱤᱡᱮᱰᱤ ᱨᱮᱱ ᱮᱡᱮᱱᱥᱤ ᱥᱟᱡᱟᱣ ᱟᱠᱟᱱᱟᱭ, ᱵᱷᱳᱴ ᱥᱚᱝᱜᱨᱚᱦᱚ ᱮᱡᱮᱱᱥᱤ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱟᱹᱨᱩᱲ ᱮᱢᱚᱜ ᱯᱮ᱾